ᱚᱱᱠᱟ᱾ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱜᱼᱚ ᱱᱚᱝᱠᱟ ᱱᱟᱦᱟᱜ ᱚᱲᱟᱜ ᱠᱚᱨᱮ ᱜᱮ ᱢᱮᱱᱟᱜ ᱵᱚᱱᱟ᱾ ᱟᱨ ᱚᱠᱚᱭ ᱠᱚ ᱫᱩᱫᱷᱤᱭᱟᱹ ᱥᱚᱲ ᱵᱚᱞ ᱮᱱᱮᱡ ᱵᱚᱱ ᱪᱟᱞᱟᱜ ᱠᱟᱱᱟ ᱧᱮᱧᱮᱞ ᱱᱟᱦᱟᱜ, ᱛᱚ ᱠᱚᱢᱮᱱᱴ ᱠᱟᱛᱮ ᱞᱟᱹᱭ ᱢᱟ ᱛᱟᱵᱚᱱ ᱪᱮᱫ ᱞᱮᱠᱟ ᱵᱷᱤᱲ ᱠᱚ ᱟᱨ ᱵᱟᱝ ᱪᱮᱫ ᱞᱮᱠᱟ ᱠᱷᱮᱞ ᱠᱚ ᱦᱩᱭᱩᱜ ᱠᱟᱱᱟ᱾ ᱟᱨ ᱟᱵᱚ ᱢᱟ ᱱᱟᱦᱟᱜ ᱵᱟᱵᱚᱱ ᱪᱟᱞᱟᱣ ᱫᱟᱲᱮᱭᱟᱜ ᱠᱟᱱᱟ, ᱡᱤᱨᱟᱹᱣ ᱵᱟᱲᱟ ᱟᱠᱟᱱᱟ ᱵᱚᱱ᱾ ᱟᱨ ᱢᱮᱥᱤᱱ ᱠᱚᱢᱟ ᱡᱚᱛᱚᱣᱟᱜ ᱵᱚᱱ ᱨᱮᱰᱤ ᱴᱷᱤᱠ ᱠᱮᱜᱼᱟ, ᱚᱱᱟ ᱵᱚᱱ ᱥᱟᱯᱷᱟ ᱵᱟᱲᱟ ᱧᱚᱜ ᱠᱮᱜᱼᱟ, ᱱᱚᱣᱟ ᱛᱤᱨᱯᱚᱞ ᱠᱚᱵᱚᱱ ᱞᱟᱜᱟᱣ ᱧᱚᱜ ᱠᱮᱜᱼᱟ, ᱫᱟᱜ ᱠᱚ ᱦᱤᱡᱩᱜ ᱠᱟᱱᱟ ᱛᱚ, ᱱᱚᱣᱟ ᱠᱚᱨᱮ ᱟᱹᱰᱤ ᱜᱟᱡᱟᱲ ᱜᱮ ᱧᱮᱞᱚᱜ ᱠᱟᱱᱟ ᱛᱟᱦᱮᱸᱫ᱾ ᱟᱫᱚ ᱚᱱᱟ ᱠᱚᱜᱮ ᱵᱚᱱ ᱥᱟᱯᱷᱟ ᱵᱟᱲᱟ ᱧᱚᱜ ᱠᱟᱫᱟ, ᱪᱤᱠᱟᱹᱛᱮ ᱱᱚᱝᱠᱟ ᱛᱮᱜᱮ ᱦᱤᱡᱩᱜ ᱥᱮᱱᱚᱜ ᱨᱟᱥᱛᱟ ᱠᱟᱱᱟ ᱛᱟᱵᱚᱱ᱾ ᱟᱨ ᱵᱟᱠᱷᱟᱱ ᱩᱱᱟᱹᱜ ᱜᱟᱡᱟᱲ ᱦᱚᱸ ᱵᱮᱥ ᱵᱟᱝ, ᱵᱤᱧ ᱠᱤᱫᱤᱧ ᱠᱚᱠᱚ ᱰᱮᱨᱟᱜ ᱟᱠᱚ᱾ ᱟᱨ ᱱᱚᱜᱼᱚᱭ ᱱᱚᱰᱮ ᱱᱟᱦᱟᱜ ᱵᱟᱹᱠᱤ ᱠᱟᱱᱟ, ᱱᱚᱰᱮ ᱱᱟᱥᱮᱱᱟᱜ ᱵᱚᱱ ᱯᱷᱮᱱᱥᱤᱝ ᱵᱟᱲᱟ ᱧᱚᱜᱟ᱾ ᱟᱨ ᱢᱟ ᱱᱚᱣᱟ ᱠᱚᱨᱮ, ᱱᱚᱜᱼᱚ ᱱᱚᱣᱟ ᱜᱟᱡᱟᱲ ᱥᱮᱫ, ᱟᱨ ᱱᱚᱣᱟ ᱠᱚᱫᱚ ᱡᱚᱛᱚ ᱞᱟᱹᱠᱛᱤᱭᱟᱱ ᱡᱤᱱᱤᱥ ᱠᱟᱱ ᱜᱮᱫᱚ᱾ ᱛᱩᱨᱥᱤ ᱥᱟᱠᱟᱢ ᱛᱟᱦᱮᱸᱭᱮᱱᱟ ᱱᱚᱣᱟ, ᱛᱟᱨᱯᱚᱨᱮ ᱱᱚᱰᱮ ᱢᱮᱱᱟᱜᱼᱟ ᱱᱚᱜᱼᱚᱭ ᱥᱟᱥᱟᱝ ᱨᱚᱦᱚᱭ ᱟᱠᱟᱱᱟ, ᱱᱚᱛᱮ ᱨᱮ ᱠᱚᱢᱞᱟ ᱫᱟᱨᱮ ᱢᱮᱱᱟᱜᱼᱟ, ᱟᱨᱦᱚᱸ ᱱᱚᱜᱼᱚᱭ ᱡᱚ ᱠᱟᱱᱟ ᱯᱷᱮᱰ ᱯᱷᱮᱰ ᱨᱮᱜᱮ᱾ ᱟᱫᱷᱟᱱ ᱫᱚᱠᱚ ᱵᱤᱞᱤ ᱤᱫᱤ ᱜᱚᱫᱚᱜ ᱠᱟᱱᱟ ᱱᱩᱠᱩ ᱦᱚᱸ᱾ ᱟᱨ ᱱᱟᱦᱟ ᱯᱟᱥᱴᱟ ᱨᱮ ᱛᱟᱵᱚ ᱛᱟᱦᱮᱸᱭᱮᱱᱟ ᱞᱤᱢᱵᱩ ᱫᱟᱨᱮ ᱱᱚᱛᱮ ᱨᱮ᱾ ᱟᱫᱚ ᱯᱩᱨᱟᱹ ᱵᱟᱛᱷᱨᱩᱢ ᱵᱷᱤᱲᱟᱹᱣ ᱠᱟᱛᱮ ᱢᱮᱱᱟᱜᱼᱟ ᱱᱚᱰᱮ ᱵᱟᱛᱷᱨᱩᱢ᱾ ᱟᱨ ᱱᱚᱜᱼᱚᱭ ᱞᱤᱢᱵᱩ ᱱᱚᱰᱮ ᱦᱚᱸᱠᱚ ᱢᱮᱱᱟᱜ ᱠᱚᱣᱟ, ᱩᱱᱠᱩ ᱥᱮᱬᱟ ᱥᱮᱬᱟ ᱜᱚᱫ ᱠᱟᱱᱟ ᱠᱚ, ᱟᱹᱰᱤ ᱥᱮᱬᱟ ᱥᱮᱬᱟ ᱞᱤᱢᱵᱩ ᱱᱩᱠᱩ ᱞᱤᱢᱵᱩ ᱥᱮᱬᱟ ᱥᱮᱬᱟ ᱡᱚ ᱱᱚᱣᱟ ᱠᱚᱨᱮ ᱢᱮᱱᱟᱜ ᱠᱚᱣᱟ᱾ ᱟᱹᱰᱤᱜᱟᱱ ᱢᱮᱱᱟᱜ ᱠᱚᱣᱟ᱾ ᱟᱨ ᱠᱚ ᱧᱩᱨ ᱟᱠᱟᱱᱟ ᱩᱱᱟᱹᱜ ᱜᱮ᱾ ᱚᱠᱚᱭ ᱡᱚᱢ ᱠᱚᱣᱟ ᱞᱤᱢᱵᱩ ᱦᱚᱸ? ᱩᱱᱟᱹᱜ ᱰᱷᱮᱨ, ᱩᱱᱟᱹᱜ ᱰᱷᱮᱨ ᱞᱤᱢᱵᱩ ᱢᱮᱱᱟᱜ ᱠᱚᱣᱟ, ᱡᱚᱢ ᱦᱚᱸ ᱟᱵᱚ ᱫᱚ ᱚᱱᱠᱟ ᱫᱚ ᱵᱟᱵᱚᱱ ᱡᱚᱢ ᱵᱟᱲᱟᱭᱮᱫ ᱠᱚᱣᱟ᱾ ᱡᱟᱦᱟᱸ ᱛᱤᱥ, ᱡᱟᱦᱟᱸ ᱛᱤᱥ ᱩᱭᱦᱟᱹᱨ ᱡᱚᱦᱚᱜ ᱠᱚ, ᱟᱨ ᱵᱟᱠᱷᱟᱱ ᱫᱚ ᱧᱩᱨ ᱨᱮᱠᱚ ᱧᱩᱨᱩᱜ ᱠᱟᱱᱟ, ᱮᱱ ᱨᱮᱦᱚᱸ ᱡᱚᱢ ᱠᱚᱨᱮᱱᱟᱜ ᱫᱚ ᱵᱟᱹᱱᱩᱜ ᱟᱹᱱᱤᱡ᱾ ᱟᱨ ᱞᱟᱹᱭ ᱢᱮ ᱠᱷᱚᱵᱚᱨ ᱠᱚ ᱛᱟᱞᱟᱝ᱾ ᱛᱮᱦᱮᱧ ᱢᱟ ᱥᱚᱱᱤᱵᱟᱨ ᱠᱟᱱᱟ ᱛᱟᱦᱞᱮ ᱪᱮ? ᱦᱳᱭ᱾ ᱥᱠᱩᱞ ᱫᱚ ᱪᱷᱩᱴᱤ ᱱᱟ ᱯᱟᱬᱜᱟᱛ ᱨᱮ, ᱦᱮᱸ? ᱦᱳᱭ᱾ ᱥᱮᱛᱟᱜ ᱥᱠᱩᱞ᱾ ᱦᱳᱭ᱾ ᱟᱨ ᱪᱮᱫ ᱠᱚ ᱞᱟᱹᱭ ᱧᱚᱜ ᱟᱠᱚ ᱢᱮ᱾ ᱴᱷᱤᱠ ᱜᱮᱭᱟ᱾ ᱢᱟ᱾ ᱵᱟᱹᱵᱩ ᱵᱤᱱ ᱦᱟᱢᱮ ᱠᱮᱫᱮᱭᱟ ᱪᱮ ᱵᱟᱝᱟ? ᱟᱹᱣᱨᱤᱭᱟ᱾ ᱟᱹᱣᱨᱤ ᱵᱤᱱ ᱦᱟᱢᱮ? ᱦᱳᱭ᱾ ᱵᱮᱸᱜᱮᱫ ᱫᱟᱠᱟᱭ ᱦᱮᱸ ᱪᱮ? ᱟᱪᱪᱷᱟ, ᱧᱮᱞ ᱞᱮᱜᱮ ᱵᱚᱱ ᱵᱟᱹᱵᱩ ᱠᱟᱹᱡ ᱫᱮᱞᱟ᱾ ᱵᱟᱹᱵᱩ ᱫᱚ ᱱᱚᱰᱮ ᱮᱱᱮᱡ ᱡᱚᱝ ᱠᱟᱱᱟᱭ᱾ ᱟᱨ ᱚᱱᱟ ᱥᱟᱶᱛᱮ ᱢᱮᱱᱟᱜ ᱠᱚᱣᱟ ᱱᱩᱠᱩ ᱵᱷᱩᱞᱟᱹᱣ ᱵᱟᱞᱟ᱾ ᱵᱷᱩᱞᱟᱹᱣ ᱠᱟᱱᱟ ᱪᱮ ᱵᱮᱱ ᱠᱷᱟᱹᱞᱤ ᱜᱮ? ᱟᱹᱪᱷᱤᱢᱮᱜᱼᱟᱭ ᱪᱮᱫ ᱞᱮᱠᱟ? ᱟᱹᱪᱷᱤᱢᱮᱜᱼᱟᱭ? ᱞᱟᱸᱫᱟᱭᱮᱜᱼᱟᱭ᱾ ᱞᱟᱸᱫᱟᱭᱮᱜᱼᱟᱭ? ᱵᱟᱭ ᱞᱟᱸᱫᱟᱭᱮᱜᱼᱟ ᱪᱮ ᱞᱟᱸᱫᱟ ᱫᱚ? ᱩᱫᱽᱜᱟᱹᱨ ᱠᱮᱫᱮᱭᱟ᱾ ᱵᱟᱹᱵᱩ, ᱩᱫᱽᱜᱟᱹᱨ ᱠᱮᱫᱮᱭᱟ ᱪᱮ? ᱯᱷᱮᱱ ᱢᱟᱵᱚᱱ ᱵᱚᱱᱫ ᱜᱚᱫ ᱟᱠᱟᱫ ᱢᱤᱫ ᱱᱚᱰᱮᱠ᱾ ᱟᱪᱪᱷᱟ, ᱢᱟ ᱪᱟᱹᱞᱩ ᱨᱩᱣᱟᱹᱲ ᱢᱮ ᱯᱷᱮᱱ ᱫᱚ᱾ ᱩᱫᱽᱜᱟᱹᱨ ᱠᱟᱱᱟ ᱯᱟᱞᱮᱫ᱾ ᱟᱨ ᱥᱤᱠᱲᱤᱡ ᱠᱚᱠᱚ ᱩᱰᱟᱹᱜ ᱠᱟᱱᱟ ᱱᱩᱠᱩ᱾ ᱵᱷᱩᱞᱟᱹᱣ ᱧᱚᱜ ᱵᱤᱱ ᱢᱟᱹᱭ᱾ ᱨᱟᱜᱮᱜᱼᱟ ᱦᱩᱱᱟᱹᱝ ᱪᱮᱫ? ᱨᱟᱜᱮᱜᱼᱟ ᱦᱩᱱᱟᱹᱝ, ᱪᱮᱫ ᱞᱮᱠᱟ ᱵᱤᱱ ᱵᱷᱩᱞᱟᱹᱣᱮᱭᱟ? ᱵᱟᱭ ᱧᱮᱞ ᱧᱟᱢᱮᱫ ᱫᱚ, ᱟᱹᱣᱨᱤ ᱧᱮᱧᱮᱞᱟᱭ᱾ ᱵᱟᱠᱷᱟᱱ ᱮ ᱯᱚᱦᱟ ᱩᱛᱟᱹᱨᱟ ᱠᱮᱢᱮᱨᱟ ᱠᱚ᱾ ᱩᱱᱤ ᱫᱚ ᱵᱟᱵᱟ ᱦᱟᱭᱟ᱾ ᱠᱩᱞᱩ ᱠᱚ ᱛᱚ ᱵᱤᱰᱟᱹᱣ ᱵᱟᱝ᱾ ᱵᱩᱠᱲᱩᱜ ᱠᱟᱱᱟᱭ, ᱵᱩᱠᱲᱩᱜ ᱠᱟᱱᱟᱭ᱾ ᱦᱮᱸ᱾ ᱦᱟᱱᱮ ᱛᱮ ᱵᱩᱫᱞᱮ ᱧᱮᱞᱟ᱾ ᱡᱟᱹᱯᱤᱫ ᱥᱟᱱᱟᱭᱮ ᱠᱟᱱᱟ ᱪᱮ ᱟᱸᱜᱚᱜ ᱠᱟᱱᱟᱭ? ᱵᱟᱵᱩ, ᱵᱟᱵᱩ᱾ ᱛᱤᱱᱟᱹᱜ ᱠᱤᱞ ᱦᱩᱭᱱᱟ ᱛᱟᱢ? 30᱾ ᱯᱩᱨᱟᱹ ᱯᱨᱚ ᱯᱞᱮᱭᱟᱨ ᱛᱟᱵᱚᱱ ᱱᱚᱛᱮᱱᱤᱡ᱾ ᱱᱚᱰᱮ ᱯᱟᱨᱠᱤᱝ ᱮᱨᱤᱭᱟ᱾ ᱱᱚᱛᱮ ᱵᱚᱱ ᱚᱰᱚᱠ ᱞᱮᱱ ᱜᱮ, ᱱᱚᱛᱮ ᱢᱤᱫ ᱫᱷᱟᱣ ᱵᱚᱱ ᱧᱮᱞ ᱧᱚᱜ ᱞᱮᱜᱮ᱾ ᱵᱟᱨᱦᱮ ᱥᱮᱫᱟᱜ ᱢᱳᱥᱚᱢ ᱫᱚ ᱱᱟᱦᱟᱜ ᱯᱩᱨᱟᱹ ᱨᱤᱢᱤᱞ ᱟᱠᱟᱫᱼᱟᱭ, ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱚᱱᱟ ᱛᱮᱜᱮ ᱱᱟᱥᱮᱱᱟᱜ ᱵᱚᱱ ᱫᱩᱲᱩᱵ ᱡᱤᱨᱟᱹᱣ ᱧᱚᱜ ᱠᱟᱱᱟ ᱱᱚᱛᱮ ᱨᱮ, ᱠᱩᱞᱦᱤ ᱥᱮᱫ ᱨᱮ᱾ ᱟᱨ ᱚᱱᱛᱮ ᱨᱮᱢᱟ ᱚᱱᱮᱧ ᱫᱮᱠᱷᱟᱣᱟᱫ ᱯᱮᱭᱟ, ᱠᱟᱥᱢᱤᱨ ᱫᱤᱥᱚᱢ ᱨᱮ ᱞᱟᱹᱲᱦᱟᱹᱭ ᱪᱟᱹᱞᱩ ᱟᱠᱟᱱᱟ᱾ ᱟᱨ ᱟᱵᱚ ᱫᱚ ᱱᱚᱛᱮ ᱨᱮᱵᱚᱱ ᱫᱩᱲᱩᱵ ᱵᱟᱲᱟ ᱧᱚᱜ ᱠᱟᱱᱟ, ᱡᱤᱨᱟᱹᱣ ᱧᱚᱜ ᱠᱟᱱᱟ ᱵᱚᱱ᱾ ᱩᱢ ᱠᱟᱛᱮᱫ, ᱫᱟᱨᱟ ᱜᱮ ᱫᱟᱠᱟ ᱡᱚᱢ ᱠᱟᱛᱮᱫ ᱵᱚᱱ ᱚᱰᱚᱠ ᱧᱚᱜ ᱮᱱᱟ᱾ ᱮ ᱵᱟᱹᱵᱩ, ᱢᱟ ᱡᱟᱹᱯᱤᱫ ᱟᱠᱟᱫ ᱪᱟᱸᱫᱚ ᱵᱚᱸᱜᱟ ᱫᱚᱭᱟ᱾ ᱦᱮᱸ᱾ ᱡᱟᱹᱯᱤᱫ ᱟᱭ ᱟᱡ ᱫᱚ᱾ ᱚᱠᱚᱭ ᱡᱟᱹᱯᱤᱫ ᱟᱭ? ᱢᱟ, ᱵᱮᱸᱜᱮᱫ ᱢᱮ᱾ ᱵᱮᱸᱜᱮᱫ ᱟᱠᱟᱫ᱾ ᱵᱮᱸᱜᱮᱫ ᱧᱚᱜᱮᱜᱼᱟᱭ, ᱟᱨᱦᱚᱸ ᱡᱟᱹᱯᱤᱫ ᱧᱚᱜᱮᱜᱼᱟᱭ᱾ ᱵᱟᱹᱲᱛᱤ᱾ ᱵᱮᱸᱜᱮᱫ ᱢᱮ ᱵᱮᱴᱟ᱾ ᱱᱤᱛᱚᱜ ᱫᱚ ᱵᱮᱸᱜᱮᱫ ᱢᱮ᱾ ᱥᱚᱠᱛᱚᱭ ᱡᱟᱹᱯᱤᱫᱟ, ᱥᱚᱠᱛᱚᱭ ᱡᱟᱹᱯᱤᱫᱟ᱾ ᱱᱤᱛᱚᱜ ᱫᱚ ᱡᱟᱹᱯᱤᱫ ᱜᱮ ᱛᱟᱭ ᱚᱰᱚᱠᱚᱜᱼᱟ᱾ ᱟᱫᱚ ᱮᱱ ᱨᱮᱦᱚᱸ ᱵᱟᱭ ᱨᱟᱜᱮᱜᱼᱟ ᱱᱩᱭ ᱫᱚ᱾ ᱩᱱᱟᱹᱜ ᱥᱚᱠᱛᱚᱢ ᱵᱟᱹᱛᱤ ᱟᱠᱟᱫ ᱫᱚ᱾ ᱦᱳᱭ, ᱱᱚᱝᱠᱟ ᱠᱚᱭᱚᱜ ᱠᱟᱜ ᱢᱮ, ᱠᱚᱭᱚᱜ ᱠᱟᱜ ᱢᱮ, ᱠᱚᱭᱚᱜ ᱠᱟᱜ ᱢᱮ᱾ ᱥᱚᱸᱜᱮ ᱠᱟᱹᱡ ᱫᱷᱟᱨᱟ ᱵᱮᱸᱜᱮᱫᱮᱜᱼᱟᱭ, ᱟᱨᱦᱚᱸᱭ ᱞᱟᱹᱭᱮᱜᱼᱟ᱾ ᱪᱮᱫ ᱞᱮᱠᱟ ᱡᱟᱹᱯᱤᱫ ᱡᱚᱝ ᱮᱱᱟ ᱟᱨᱟᱢ᱾ ᱡᱟᱹᱯᱤᱫ ᱠᱟᱜᱼᱟᱭ ᱱᱤᱛᱚᱜ ᱫᱚ᱾ ᱟᱨ ᱢᱤᱢᱤᱫ ᱫᱷᱟᱣ ᱫᱚ ᱦᱮᱵᱮ ᱵᱟᱲᱟᱭ ᱵᱤᱱ ᱜᱮ ᱥᱚᱢᱚᱭ ᱨᱮᱫᱚ᱾ ᱵᱮᱸᱜᱮᱫ ᱢᱮ, ᱵᱮᱸᱜᱮᱫ ᱢᱮ᱾ ᱜᱤᱛᱤᱡ ᱟᱨ ᱜᱤᱛᱤᱡ ᱢᱮ᱾ ᱟᱨ ᱚᱸᱰᱮ ᱴᱷᱤᱠ ᱪᱮᱦᱨᱟ᱾ ᱨᱟᱜ ᱜᱚᱫᱟᱭ, ᱨᱟᱜ ᱜᱚᱫᱟᱭ᱾ ᱵᱟᱭ ᱡᱟᱹᱯᱤᱫ ᱟᱠᱟᱫ ᱜᱮᱭᱟᱭ᱾ ᱦᱚᱸ, ᱟᱫᱚ ᱜᱚ᱾ ᱦᱤᱲᱤᱧ ᱜᱚᱫ ᱞᱟᱝ ᱞᱟᱹᱭᱟᱢ ᱠᱟᱱᱟ, ᱦᱤᱲᱤᱧ᱾ ᱦᱮᱵᱮ ᱞᱮᱫᱟ, ᱱᱩᱭ ᱫᱚ ᱵᱟᱹᱧ ᱦᱮᱵᱮ ᱞᱮᱫᱮᱭᱟ, ᱱᱩᱭ ᱫᱚ᱾ ᱵᱮᱨᱮᱫᱚᱜ ᱢᱮ᱾ ᱫᱚᱥᱟᱨ ᱦᱤᱞᱳᱜ ᱩᱛᱟᱹᱨ᱾ ᱟᱨ ᱵᱮᱨᱮᱫᱚᱜ ᱡᱚᱠᱷᱚᱱ᱾ ᱫᱟᱠᱟ ᱠᱚᱫᱚ ᱱᱟᱦᱟᱜ ᱵᱚᱱ ᱡᱚᱢ ᱦᱩᱭ ᱠᱟᱜᱼᱟ, ᱟᱨ ᱩᱛᱩ ᱫᱚ ᱦᱚᱞᱟᱱᱟᱜ ᱠᱷᱚᱱ ᱫᱚ ᱱᱟᱥᱮᱱᱟᱜ ᱪᱮᱧᱡᱽ ᱧᱚᱜ ᱞᱮᱱᱟ᱾ ᱛᱮᱦᱮᱧ ᱫᱚ ᱱᱟᱦᱟᱜ ᱜᱷᱟᱸᱜᱽᱨᱟ ᱠᱚ ᱟᱨ ᱟᱹᱞᱩ ᱵᱤᱞᱟᱹᱛᱤ ᱱᱚᱣᱟ ᱠᱚ ᱩᱛᱩ ᱞᱮᱱᱟ ᱛᱮᱦᱮᱧᱟᱜ ᱫᱚ᱾ ᱵᱟᱹᱦᱩ ᱞᱟᱹᱜᱤᱫ ᱫᱚ ᱢᱩᱜᱽ ᱫᱟᱹᱞ ᱩᱛᱩ ᱞᱮᱱᱟ᱾ ᱩᱛᱩ ᱢᱟ ᱵᱟᱝᱟ, ᱛᱤᱠᱤ ᱞᱮᱱᱟ᱾ ᱛᱤᱠᱤ ᱠᱟᱛᱮᱫ ᱵᱩᱞᱩᱝ ᱞᱟᱜᱟᱣ ᱞᱮᱱᱟ᱾ ᱥᱩᱱᱩᱢ ᱠᱚᱢᱟ ᱱᱤᱛᱚᱜ ᱢᱟ ᱵᱟᱭ ᱡᱚᱢ ᱦᱟᱛᱟᱲᱮᱜᱼᱟ᱾ ᱚᱱᱟ ᱤᱫᱤ ᱛᱮ ᱱᱟᱦᱟᱜ ᱩᱱᱤ ᱫᱚ ᱛᱤᱠᱤᱭᱟᱜ ᱜᱮ ᱡᱚᱢ ᱦᱟᱛᱟᱲᱮᱜᱼᱟ᱾ ᱟᱨ ᱫᱟᱠᱟ ᱦᱚᱸ ᱞᱚᱞᱚᱣᱟᱜ ᱜᱮ, ᱯᱟᱛᱲᱟ ᱫᱟᱠᱟ ᱜᱮ ᱱᱟᱦᱟᱜ᱾ ᱟᱨ ᱟᱹᱣᱨᱤ ᱠᱤᱱ ᱡᱟᱹᱯᱤᱫᱟ ᱛᱮᱦᱮᱧ ᱫᱚ᱾ ᱫᱩᱲᱩᱵ ᱧᱚᱜ ᱠᱟᱱᱟ ᱠᱤᱱ, ᱡᱤᱨᱟᱹᱣ ᱠᱟᱱᱟ ᱠᱤᱱ᱾ ᱵᱟᱵᱟ ᱟᱭᱳ ᱛᱟᱠᱚ, ᱵᱤᱴᱤ ᱛᱟᱠᱚ ᱱᱚᱛᱮ ᱨᱮ ᱩᱯᱤ ᱠᱚ ᱜᱚᱡᱮᱫ ᱠᱚᱣᱟ᱾ ᱪᱮᱞᱮ ᱢᱟᱹᱭ, ᱛᱤᱱᱟᱹᱜ ᱰᱷᱮᱨ ᱠᱚ ᱧᱟᱢ ᱮᱱᱟ? ᱟᱹᱰᱤ ᱰᱷᱮᱨ᱾ ᱯᱩᱨᱟᱹ ᱠᱚ ᱦᱤᱡᱩᱜ ᱠᱟᱱᱟ ᱱᱩᱠᱩ ᱠᱚ᱾ ᱚᱱᱟ ᱯᱟᱥᱴᱟ ᱵᱟᱹᱛᱤ ᱟᱞᱚᱢ ᱡᱩᱞᱟ᱾ ᱞᱟᱹᱭ ᱢᱮ, ᱚᱱᱛᱮ ᱢᱮᱱᱟᱜ ᱠᱚᱣᱟ᱾ ᱫᱚᱱᱟ ᱠᱚ? ᱵᱟᱠᱚ ᱫᱟᱹᱲᱟ᱾ ᱩᱱᱠᱩ ᱫᱚ ᱛᱤᱱᱟᱹᱜ ᱰᱷᱮᱨ ᱛᱟᱢ ᱠᱚ ᱦᱩᱭᱱᱟ? ᱵᱟᱢ ᱫᱮᱠᱷᱟᱣ ᱠᱚᱣᱟ? ᱮᱱᱮ ᱫᱚ ᱟᱹᱰᱤ ᱰᱷᱮᱨ ᱟᱠᱚ᱾ ᱢᱤᱫᱴᱤᱡ ᱛᱟᱦᱮᱸ ᱩᱛᱟᱹᱨ ᱮᱱᱟ᱾ ᱱᱤᱛᱚᱜ ᱛᱟᱦᱮᱸ, ᱱᱤᱛᱚᱜ᱾ ᱜᱚᱡ ᱠᱚᱫᱚ ᱵᱚᱱ ᱜᱚᱡ ᱦᱩᱭ ᱜᱚᱫ ᱠᱮᱫ ᱠᱚᱣᱟ᱾ ᱟᱨ ᱱᱤᱛᱚᱜ ᱫᱚ ᱡᱟᱹᱯᱤᱫ ᱴᱟᱭᱤᱢ ᱜᱮ᱾ ᱫᱮᱞᱟ ᱢᱟᱹᱭ, ᱩᱱᱠᱤᱱ ᱱᱚᱰᱮ ᱟᱭᱳ ᱛᱟᱹᱠᱤᱱ ᱜᱤᱛᱤᱡ ᱟᱠᱟᱱᱟ᱾ ᱩᱯᱤ ᱠᱚ ᱱᱚᱜᱼᱚ ᱱᱚᱝᱠᱟ ᱠᱚᱢ ᱫᱷᱟᱨᱟ ᱠᱚ ᱚᱰᱚᱠᱚᱜ ᱠᱟᱱᱟ ᱛᱟᱦᱮᱸᱫ, ᱱᱤᱛᱚᱜ ᱢᱟ ᱱᱟᱦᱟᱜ ᱫᱷᱤᱱᱟᱹᱝ ᱜᱮ ᱡᱩᱫᱤ ᱛᱤᱱᱟᱹᱜ ᱜᱟᱱ ᱠᱚ ᱚᱰᱚᱠᱚᱜ ᱠᱷᱟᱱ ᱰᱷᱮᱨ ᱫᱷᱟᱨᱟ, ᱩᱱ ᱡᱚᱦᱚᱜ ᱱᱟᱦᱟᱜ ᱵᱚᱱ ᱥᱟᱵ ᱠᱚᱣᱟ᱾ ᱱᱤᱛᱚᱜ ᱫᱚ ᱠᱚᱢ ᱫᱷᱟᱨᱟ ᱠᱚ ᱚᱰᱚᱠ ᱮᱱᱟ, ᱩᱱᱠᱩ ᱠᱚ ᱥᱟᱵ ᱵᱟᱲᱟ ᱠᱮᱫ ᱠᱚᱣᱟ ᱵᱤᱴᱤ ᱛᱟᱠᱚ, ᱪᱟᱣᱞᱮ ᱟᱛᱟ ᱮᱲᱮ ᱞᱮᱠᱟ᱾ ᱟᱨ ᱪᱤᱠᱟᱢ ᱪᱟᱹᱵᱷᱤᱭᱮᱜᱼᱟ? ᱪᱚᱞᱚ, ᱱᱚᱰᱮ ᱫᱚ ᱟᱞᱟᱝᱟᱜ, ᱟᱨ ᱟᱭᱳ ᱛᱟᱹᱠᱤᱱ ᱫᱚ ᱯᱚᱞᱚᱝ ᱨᱮ ᱱᱚᱰᱮ ᱡᱟᱹᱯᱤᱫ᱾ ᱟᱹᱣᱨᱤ ᱵᱤᱱ ᱡᱟᱹᱯᱤᱫᱟ? ᱵᱟᱭ ᱡᱟᱹᱯᱤᱫ ᱟᱠᱟᱫ ᱜᱮᱭᱟ? ᱡᱟᱹᱯᱤᱫᱮᱜᱼᱟᱭ᱾ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱫᱷᱟᱨᱟ ᱜᱮᱵᱚᱱ ᱫᱚᱦᱚᱭᱟ, ᱟᱨ ᱱᱟᱦᱟᱜ ᱱᱟᱣᱟ ᱵᱞᱚᱜ ᱨᱮᱵᱚᱱ ᱧᱟᱯᱟᱢᱟ᱾ ᱟᱨ ᱜᱟᱯᱟ ᱫᱚ ᱱᱟᱦᱟᱜ ᱚᱠᱟ ᱥᱮᱫ ᱵᱚᱱ ᱪᱟᱞᱟᱜᱼᱟ? ᱧᱮᱞᱮᱫᱼᱟ ᱵᱚᱱ, ᱡᱩᱫᱤ ᱥᱚᱢᱚᱭ ᱠᱚ ᱦᱩᱭᱩᱜ ᱠᱟᱱᱟ, ᱵᱟᱹᱫᱽ ᱥᱮᱫ ᱵᱚᱱ ᱫᱟᱬᱟ ᱟᱹᱜᱩᱭᱟ, ᱪᱮᱫ ᱞᱮᱠᱟ ᱦᱩᱲᱩ ᱠᱚ ᱦᱩᱭ ᱟᱠᱟᱱᱟ ᱟᱨ ᱫᱟᱜ ᱠᱚ ᱢᱮᱱᱟᱜᱼᱟ ᱪᱮ ᱵᱟᱝ᱾ ᱛᱮᱦᱮᱧ ᱟᱹᱭᱩᱵ ᱚᱱᱠᱟ ᱢᱟ ᱱᱟᱦᱟᱜ ᱮ ᱫᱟᱜ ᱵᱟᱲᱟ ᱧᱚᱜ ᱞᱮᱫ ᱜᱮᱭᱟ, ᱤᱱᱟᱹ 4 ᱵᱟᱡᱮ ᱥᱮᱫ ᱠᱷᱚᱱ 4 ᱜᱷᱚᱱᱴᱮ ᱜᱟᱱᱮ ᱫᱟᱜ ᱮ ᱧᱩᱨ ᱞᱮᱫ ᱛᱟᱦᱮᱸᱫ᱾ ᱟᱫᱚ ᱤᱱᱟᱹ ᱠᱚᱛᱮ ᱜᱮ ᱛᱤᱱᱟᱹᱜ ᱜᱟᱱ ᱢᱟᱱᱮ ᱫᱟᱜ ᱰᱷᱮᱨ ᱧᱚᱜ ᱟᱠᱟᱱᱟ ᱵᱟᱹᱫᱽ ᱨᱮ, ᱚᱱᱟ ᱠᱚᱵᱚᱱ ᱧᱮᱞ ᱟᱹᱜᱩᱭᱟ᱾ ᱟᱨ ᱥᱟᱞᱯᱮᱴ ᱠᱚ ᱮᱨ ᱠᱟᱱᱟ, ᱮᱱᱟᱝ ᱵᱟᱵᱟ ᱥᱮᱛᱟᱜ ᱨᱮ ᱪᱟᱞᱟᱣ ᱞᱮᱱᱟ ᱛᱟᱦᱮᱸᱫ, ᱥᱟᱞᱯᱮᱴ ᱠᱚ ᱮᱨ ᱟᱠᱟᱫᱼᱟ᱾ ᱟᱨ ᱚᱱᱠᱟ ᱫᱚ ᱱᱟᱦᱟᱜ ᱡᱟᱦᱟᱸ ᱛᱤᱱᱟᱹᱜ ᱵᱟᱹᱫᱽ ᱜᱮ ᱛᱟᱵᱚᱱ ᱛᱟᱦᱮᱸ ᱞᱮᱱ ᱨᱚᱦᱚᱭ ᱨᱮᱱᱟᱜ, ᱡᱚᱛᱚ ᱡᱷᱤ ᱛᱮᱠᱚ, ᱟᱭᱳ, ᱵᱟᱵᱟ ᱟᱨ ᱵᱟᱨ ᱦᱚᱲ ᱠᱤᱱ ᱠᱟᱹᱢᱤ ᱠᱟᱱᱟ ᱛᱟᱦᱮᱸ ᱫᱚ, ᱩᱱᱠᱩ ᱜᱮ ᱱᱟᱦᱟᱜ ᱠᱚ ᱠᱟᱹᱢᱤ ᱢᱩᱪᱟᱹᱫ ᱟᱠᱟᱫᱼᱟ᱾ ᱟᱨ ᱛᱮᱦᱮᱧ ᱫᱚ ᱱᱟᱦᱟᱜ ᱪᱟᱵᱟ ᱟᱠᱟᱱᱟ᱾ ᱟᱨ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾